ᱪᱟᱞᱟᱜᱼᱟ᱾ ᱟᱨ ᱥᱟᱭᱞᱤ ᱛᱟᱠᱚ ᱫᱚ ᱦᱟᱱᱟ ᱦᱩᱲᱩ ᱜᱮᱫ ᱜᱚᱰᱟ ᱨᱮᱧ ᱧᱟᱢ ᱠᱮᱫ ᱠᱚᱣᱟ᱾ ᱩᱱᱠᱩ ᱫᱚ ᱦᱩᱲᱩ ᱠᱚ ᱜᱮᱜᱮᱫ ᱠᱟᱱᱟ᱾ ᱟᱨ ᱱᱩᱭ ᱫᱚ ᱚᱠᱚᱭ ᱪᱚ ᱞᱟᱹᱭ ᱯᱤᱞᱠᱟᱹᱣ ᱠᱮᱫᱟ᱾ ᱚᱱᱟ ᱛᱮᱜᱮ ᱤᱧ ᱢᱮᱱᱟ, ᱠᱩᱲᱤ ᱜᱤᱫᱽᱨᱟᱹ ᱡᱚᱱᱚᱢ ᱫᱚ ᱮᱠᱫᱚᱢ ᱢᱳᱵᱟᱭᱤᱞ ᱜᱮ ᱟᱞᱚᱢ ᱦᱟᱛᱟᱣᱟ᱾ ᱟᱪᱪᱷᱟ, ᱢᱤᱫ ᱜᱷᱟᱹᱲᱤᱡ ᱠᱚᱭᱚᱜ ᱠᱟᱜ ᱞᱮᱜᱮ᱾ ᱵᱟᱭ ᱦᱤᱡᱩᱜᱼᱟ, ᱫᱩᱣᱟᱹᱨ ᱵᱟᱹᱧ ᱵᱚᱞᱚ ᱦᱚᱪᱚᱣᱟᱭᱟ᱾ ᱵᱟᱵᱟ ᱨᱮ, ᱤᱱᱟᱹ ᱜᱷᱟᱹᱲᱤᱡ ᱦᱩᱭᱮᱱ ᱨᱮᱦᱚᱸ ᱮᱱᱦᱚᱸ ᱵᱟᱭ ᱧᱮᱞᱚᱜ ᱠᱟᱱᱟ᱾ ᱜᱚᱲᱚᱢᱵᱟ᱾ ᱚᱦᱚ! ᱚᱠᱟᱛᱮᱢ ᱪᱟᱞᱟᱣ ᱞᱮᱱᱟ? ᱚᱠᱟᱛᱮᱢ ᱪᱟᱞᱟᱣ ᱞᱮᱱᱟ? ᱟᱢ ᱫᱚᱢ ᱢᱮᱱ ᱠᱮᱫᱟ, "ᱤᱧ ᱫᱚ ᱛᱟᱞᱟ ᱠᱩᱲᱤ ᱛᱟᱠᱚ ᱴᱷᱮᱱ ᱪᱟᱞᱟᱜ ᱠᱟᱱᱟ", ᱟᱢ ᱫᱚ ᱱᱤᱛ ᱦᱟᱹᱵᱤᱡ ᱚᱠᱟᱨᱮᱢ ᱛᱟᱦᱮᱸ ᱠᱟᱱᱟ? ᱩᱱᱠᱩ ᱴᱷᱮᱱ ᱜᱮᱛᱚᱧ ᱛᱟᱦᱮᱸ ᱠᱟᱱ᱾ ᱩᱱᱠᱩ ᱴᱷᱮᱱ ᱫᱚ ᱵᱟᱢ ᱛᱟᱦᱮᱸ ᱠᱟᱱᱟ᱾ ᱞᱟᱹᱭ ᱠᱮᱫ ᱢᱮᱭᱟ ᱥᱚᱨᱮᱱ ᱫᱚ, ᱢᱮᱱ ᱠᱮᱫᱟᱭ, ᱴᱤᱠᱟᱹ ᱴᱚᱞᱟ ᱨᱮ ᱦᱩᱭᱩᱜ ᱠᱟᱱᱟ ᱯᱨᱳᱜᱨᱟᱢ, ᱚᱸᱰᱮᱢ ᱪᱟᱞᱟᱣ ᱠᱟᱱᱟ᱾ ᱛᱟᱞᱟ ᱠᱩᱲᱤ ᱛᱟᱠᱚ ᱵᱟᱠᱚ ᱦᱮᱡ ᱦᱚᱪᱚᱣᱟᱹᱧ ᱠᱟᱱ ᱛᱟᱦᱮᱱᱟ᱾ ᱚᱦᱚ! ᱵᱟᱦᱱᱟ ᱢᱟ ᱠᱷᱩᱵ ᱮᱢ ᱵᱟᱰᱟᱭ ᱠᱟᱱ᱾ ᱛᱟᱞᱟ ᱠᱩᱲᱤ ᱛᱟᱠᱚ ᱴᱷᱮᱱ ᱵᱟᱠᱚ ᱦᱮᱡ ᱦᱚᱪᱚᱣᱟᱹᱧ ᱠᱟᱱᱟ᱾ ᱛᱟᱞᱟ ᱠᱩᱲᱤ ᱫᱚ ᱪᱮᱫ ᱞᱮᱠᱟ ᱥᱟᱵ ᱫᱚᱦᱚ ᱠᱮᱫ ᱥᱮ ᱛᱚᱞ ᱫᱚᱦᱚ ᱠᱮᱫ ᱢᱮᱭᱟ, ᱦᱮᱸ? ᱮᱠᱫᱚᱢ ᱦᱚᱞᱟ ᱢᱟ ᱯᱩᱲᱤ ᱠᱚ ᱵᱩᱸᱫᱤᱭᱟ ᱠᱚ ᱠᱟᱡᱟᱠ ᱠᱚ ᱤᱥᱤᱱ ᱠᱟᱜ, ᱛᱤᱦᱤᱧ ᱢᱟᱠᱚ ᱵᱷᱚᱡᱮ, ᱚᱱᱟᱛᱮ ᱵᱟᱠᱚ ᱦᱮᱡ ᱦᱚᱪᱚᱣᱟᱹᱧ ᱠᱟᱱ ᱛᱟᱦᱮᱱᱟ᱾ ᱱᱚᱜᱼᱚᱭ ᱧᱮᱞ ᱠᱮᱫᱟ, ᱟᱢ ᱫᱚ ᱠᱩᱲᱤ ᱟᱨ ᱠᱚᱲᱟ ᱵᱩᱫᱷᱤ ᱨᱮᱜᱮ ᱯᱷᱟᱥᱟᱣ ᱮᱱᱟ᱾ ᱮ ᱱᱟ, ᱚᱱᱟ ᱡᱚᱡᱚᱢ ᱫᱚ ᱵᱟᱝᱜᱮ, ᱢᱚᱴᱷᱮ ᱵᱟᱝᱜᱮ ᱵᱮᱥᱟ᱾ ᱚᱱᱟ ᱡᱚᱠᱷᱚᱱᱮᱢ ᱡᱚᱢᱟ, ᱠᱩᱲᱤ ᱟᱨ ᱵᱩᱸᱫᱤᱭᱟᱢ ᱡᱚᱢ ᱞᱮᱠᱷᱟᱱ, ᱫᱟᱜ ᱥᱮᱫ ᱯᱟᱛᱲᱟ ᱴᱩᱭᱩᱞ ᱴᱩᱭᱩᱞᱮᱢ ᱪᱟᱞᱟᱜᱼᱟ᱾ ᱞᱟᱹᱭ ᱢᱮᱥᱮ, ᱟᱢ ᱫᱚ ᱦᱚᱞᱟ ᱨᱮᱢ ᱪᱟᱞᱟᱣ ᱮᱱᱟ, ᱟᱨ ᱪᱮᱫ ᱠᱷᱚᱵᱚᱨᱮᱢ ᱟᱹᱜᱩ ᱠᱮᱫᱟ? ᱞᱟᱹᱭ ᱢᱮ᱾ ᱟᱫᱚ ᱪᱮᱫ ᱠᱷᱚᱵᱚᱨᱤᱧ ᱟᱹᱜᱩᱭᱟ ᱚᱸᱰᱮ ᱠᱷᱚᱡ ᱫᱚ? ᱮ ᱱᱟ, ᱢᱮᱱ ᱫᱚᱧ ᱢᱮᱱᱫᱟ, ᱟᱢ ᱫᱚᱧ ᱯᱟᱲᱦᱟᱣ ᱦᱚᱪᱚ ᱢᱮᱭᱟ᱾ ᱟᱢᱟᱜ ᱯᱟᱲᱦᱟᱣ ᱥᱮᱫ ᱠᱚ ᱫᱷᱮᱭᱟᱱ ᱜᱮ ᱵᱟᱹᱱᱩᱜ ᱛᱟᱢ᱾ ᱯᱟᱲᱦᱟᱣ ᱮᱢ ᱥᱮ ᱵᱟᱝ, ᱚᱱᱟ ᱞᱟᱹᱭ ᱢᱮ᱾ ᱤᱧ ᱫᱚ ᱵᱟᱹᱧ ᱯᱟᱲᱦᱟᱜᱼᱟ, ᱤᱧ ᱫᱚ ᱰᱟᱱᱥ ᱤᱧ ᱪᱮᱫᱟ᱾ ᱟᱨ? ᱰᱟᱱᱥ ᱮᱢ ᱪᱮᱫᱟ? ᱪᱤᱞᱤ ᱰᱟᱱᱥ ᱮᱢ ᱪᱮᱫᱟ ᱱᱟ? ᱢᱟᱨᱤᱭᱟᱢ ᱟᱨ ᱤᱭᱟᱹ ᱴᱮᱱᱟᱢ ᱵᱮᱱᱟᱣ ᱞᱟᱹᱜᱤᱫ? ᱮ ᱵᱤᱴᱤ, ᱯᱟᱠᱞᱩ᱾ ᱮᱠᱟᱞ ᱰᱟᱱᱥ ᱟᱞᱚᱢ ᱪᱮᱫᱟ᱾ ᱮᱠᱟᱞ ᱧᱮᱞ ᱫᱟ ᱰᱟᱱᱥ ᱮᱢ ᱪᱮᱫ ᱞᱮᱠᱷᱟᱱ, ᱤᱧ ᱫᱚ ᱢᱚᱴᱟ ᱢᱚᱴᱟ ᱵᱟᱹᱧ ᱠᱩᱥᱤᱜ ᱠᱟᱱᱟ᱾ ᱪᱮᱫ ᱤᱧ ᱫᱚ? ᱪᱮᱫ? ᱩᱱᱠᱩ ᱯᱩᱱᱟᱹᱢ ᱛᱟᱠᱚ, ᱯᱩᱱᱟᱹᱢ ᱪᱤᱠᱟᱛᱮ ᱦᱮᱨᱳᱭᱤᱱ ᱠᱟᱱᱟ ᱟᱨ ᱤᱞᱤᱭᱟᱥ ᱛᱟᱠᱚ ᱠᱚ ᱦᱮᱨᱳ ᱠᱟᱱᱟ᱾ ᱥᱟᱯᱲᱟᱜ ᱢᱮ᱾ ᱤᱧ ᱫᱚᱧ ᱢᱮᱱᱟ, ᱦᱤᱨᱳ ᱨᱮᱱᱟᱜ ᱪᱮᱫ ᱮᱢ ᱵᱮᱱᱟᱣᱟ? ᱦᱤᱨᱳ ᱵᱟᱝ ᱠᱟᱛᱮ ᱟᱢ ᱫᱚ ᱡᱤᱨᱳ ᱵᱮᱱᱟᱣ ᱢᱮ᱾ ᱟᱵᱚ ᱫᱚᱵᱚᱱ ᱦᱚᱲ ᱦᱚᱯᱚᱱ ᱠᱟᱱᱟ᱾ ᱵᱟᱦᱟ ᱥᱚᱦᱨᱟᱭ ᱨᱮ ᱟᱢ ᱫᱚ ᱯᱟᱹᱧᱪᱤ ᱞᱩᱸᱜᱤ ᱵᱟᱸᱫᱮ ᱠᱟᱛᱮ ᱴᱮᱲ, ᱴᱮᱲ, ᱯᱮᱲ, ᱯᱮᱲ ᱮᱱᱮᱡ ᱢᱮ᱾ ᱦᱮᱸ? ᱩᱱᱠᱩ ᱫᱚ ᱟᱢ ᱱᱤᱛ ᱦᱟᱹᱵᱤᱡ ᱮᱢ ᱧᱮᱞ ᱠᱟᱜ ᱠᱚᱣᱟ ᱵᱟᱦᱟ ᱥᱚᱦᱨᱟᱭ ᱮᱱᱮᱡ? ᱡᱟᱦᱟᱸ ᱜᱮ ᱠᱚᱲᱟ, ᱦᱮᱞᱳ᱾ ᱮᱠᱟᱞ ᱚᱱᱟ ᱪᱚᱞᱚᱱ ᱜᱮ ᱛᱟᱢ᱾ ᱚᱱᱟ ᱫᱚᱧ ᱫᱷᱟᱢᱠᱟᱣ ᱞᱟᱜᱟ ᱠᱮᱫ ᱢᱮᱭᱟ᱾ ᱫᱷᱟᱢᱠᱟᱣ ᱞᱟᱜᱟ ᱠᱮᱫ ᱢᱮᱭᱟ᱾ ᱟᱪᱪᱷᱟᱧ ᱯᱟᱲᱦᱟᱣ ᱦᱚᱪᱚ ᱢᱮᱭᱟ᱾ ᱴᱤᱭᱩᱥᱚᱱ ᱦᱚᱸᱧ ᱴᱤᱭᱩᱥᱚᱱ ᱦᱚᱪᱚ ᱢᱮᱭᱟ᱾ ᱪᱮᱫ ᱰᱟᱱᱥ ᱮᱢ ᱢᱮᱱᱫᱟ, ᱰᱟᱱᱥ ᱪᱮᱫ? ᱳᱭ ᱜᱤᱫᱽᱨᱟᱹ ᱭᱟ, ᱛᱤᱥ ᱠᱷᱚᱱ ᱮᱢ ᱦᱩᱥᱤᱭᱟᱹᱨ ᱠᱟᱱᱟ? ᱰᱟᱱᱥ ᱤᱧ ᱪᱮᱫᱟ᱾ ᱴᱷᱤᱠ ᱜᱮᱭᱟ, ᱚᱠᱟ ᱦᱤᱞᱳᱜ ᱮᱢ ᱪᱟᱞᱟᱜᱼᱟ? ᱛᱤᱱᱟᱹᱜ ᱯᱚᱭᱥᱟ ᱞᱟᱜᱟᱜᱼᱟ? ᱛᱤᱱᱟᱹᱜ ᱯᱚᱭᱥᱟ ᱞᱟᱜᱟᱜᱼᱟ, ᱚᱱᱟ ᱢᱟ ᱵᱟᱹᱧ ᱵᱟᱲᱟᱭᱟ᱾ ᱢᱟ, ᱚᱠᱟ ᱞᱮᱠᱟ ᱴᱤᱭᱩᱥᱚᱱ ᱮᱢ ᱯᱟᱲᱦᱟᱣᱟ? ᱮ ᱱᱟ, ᱟᱢ ᱫᱚ, ᱤᱧ ᱜᱤᱧ ᱵᱟᱲᱟᱭᱟ, ᱡᱟᱦᱟᱸ ᱛᱤᱱᱟᱹᱜ ᱞᱟᱜᱟᱜ, ᱪᱮᱫᱟᱜ ᱢᱤᱫᱴᱮᱡ ᱜᱮᱛᱤᱧ ᱟᱭ ᱜᱚᱲᱚᱢ ᱠᱩᱲᱤ, ᱦᱮᱸ? ᱱᱩᱭ ᱟᱡ ᱵᱟᱵᱟ ᱦᱚᱸ ᱠᱟᱹᱴᱤᱡ ᱨᱮ ᱪᱟᱞᱟᱜ, ᱱᱩᱭ ᱠᱟᱹᱴᱤᱡ ᱨᱮ ᱦᱟᱱᱟ ᱫᱤᱥᱚᱢ ᱢᱟᱸᱜᱟᱲ ᱜᱩᱯᱤ ᱪᱟᱞᱟᱣ᱾ ᱚᱱᱟ ᱤᱭᱟᱹᱛᱮ ᱤᱧ ᱵᱷᱚᱨᱥᱟ ᱜᱮ ᱱᱩᱭ᱾ ᱤᱧ ᱫᱚ ᱱᱩᱭ ᱫᱚ ᱮᱠᱫᱚᱢ ᱱᱟᱥᱮ ᱦᱚᱸ ᱵᱟᱹᱧ ᱫᱩᱠ ᱦᱚᱪᱚᱭᱟ᱾ ᱚ, ᱱᱟ ᱦᱤᱡᱩᱜ ᱢᱮ ᱜᱟᱫᱟ, ᱢᱮᱨᱩ ᱥᱚᱱᱟ ᱜᱟᱫᱟ᱾ ᱚ, ᱦᱮᱸ᱾ ᱚᱠᱟ ᱦᱤᱞᱳᱜ ᱜᱟᱯᱟ ᱠᱷᱚᱱ ᱪᱟᱞᱟᱜᱼᱟ? ᱦᱮᱸ, ᱜᱟᱯᱟ ᱠᱷᱚᱱ᱾ ᱦᱮᱸ, ᱫᱚ ᱟᱨᱦᱚᱸ ᱠᱩᱞᱤ ᱪᱟᱞᱟᱜ ᱢᱮ᱾ ᱟᱨ ᱛᱟᱞᱟ ᱠᱩᱲᱤ ᱛᱟᱠᱚ ᱠᱩᱞᱤ ᱞᱮᱜᱟ ᱠᱚ, ᱩᱱᱠᱩ ᱠᱚ ᱪᱟᱞᱟᱜ ᱠᱷᱟᱡ ᱴᱷᱤᱠ ᱜᱮᱭᱟ, ᱵᱟᱠᱷᱟᱡ ᱟᱢ ᱦᱚᱸᱛᱚᱢ ᱪᱟᱞᱟᱜ ᱠᱟᱱᱟ, ᱯᱷᱤᱨᱤ ᱠᱟᱜ ᱢᱮ᱾ ᱦᱮᱸ? ᱦᱤᱨᱳᱭᱤᱱ ᱵᱮᱱᱟᱣ ᱞᱟᱹᱜᱤᱫ ᱚᱠᱚᱭ ᱵᱟᱝ ᱯᱷᱤᱨᱤᱭᱟ ᱡᱤ? ᱡᱟᱣ, ᱡᱟᱣ, ᱥᱤᱫᱷᱟ᱾ ᱛᱚᱵᱮ ᱟᱨ ᱪᱮᱫ ᱨᱚᱲ ᱢᱮ? ᱯᱚᱭᱥᱟ ᱦᱚᱸ ᱞᱟᱹᱠᱛᱤ ᱟᱢᱟ? ᱦᱳᱭ, ᱤᱫᱤ ᱠᱟᱹᱧ, ᱤᱫᱤ ᱠᱟᱹᱧ᱾ ᱦᱮᱸ, ᱫᱚ ᱪᱟᱞᱟᱜ ᱢᱮ᱾ ᱦᱮᱸ, ᱢᱟᱧ ᱪᱟᱞᱟᱜ ᱠᱟᱱᱟ᱾ ᱫᱚ, ᱫᱚ᱾ ᱪᱮᱫ ᱤᱧ ᱜᱮᱭᱟ ᱛᱚ? ᱦᱮᱸ, ᱦᱮᱸ, ᱮᱠᱫᱚᱢ᱾ ᱜᱟᱯᱟ ᱠᱷᱚᱡ ᱜᱮ? ᱜᱟᱯᱟ ᱠᱷᱚᱡ ᱫᱚ ᱪᱮᱫ? ᱱᱤᱛ ᱦᱚᱸ ᱢᱮᱱ ᱠᱷᱟᱱ ᱱᱤᱛ ᱦᱚᱸᱧ ᱪᱟᱞᱟᱣ ᱦᱚᱪᱚ ᱢᱮ᱾ ᱪᱚᱞᱚ, ᱪᱚᱞᱚ᱾ ᱦᱮᱸ, ᱢᱟ ᱛᱚᱵᱮᱧ ᱪᱟᱞᱟᱜ ᱠᱟᱱᱟ᱾ ᱦᱮᱸ, ᱫᱚ᱾ ᱧᱮᱞ ᱠᱮᱫᱟ? ᱠᱩᱲᱤ ᱜᱤᱫᱽᱨᱟᱹ ᱟᱵᱚ ᱦᱚᱸ, ᱠᱩᱲᱤ ᱜᱤᱫᱽᱨᱟᱹ ᱵᱩᱫᱷᱤ᱾ ᱦᱮᱸ, ᱦᱟᱱᱮ ᱤᱭᱟᱹ ᱯᱟᱲᱦᱟᱜ ᱵᱟᱝ ᱠᱟᱛᱮ ᱰᱟᱱᱥ ᱤᱧ ᱪᱮᱫᱟ᱾ ᱦᱮᱸ, ᱢᱟ ᱪᱤᱠᱟᱹᱭᱟᱢ ᱛᱮ, ᱰᱟᱱᱥ ᱪᱮᱫ ᱢᱮ᱾ ᱮᱠᱫᱚᱢ ᱢᱮᱱᱫᱟ, ᱚᱠᱚᱭ ᱫᱚ ᱴᱤᱱᱟ ᱟᱨ ᱢᱟᱨᱤᱭᱟᱢ ᱮ ᱵᱮᱱᱟᱜ ᱮ ᱢᱮᱱᱫᱟ᱾ ᱴᱷᱤᱠ ᱜᱮᱭᱟ ᱵᱤᱴᱤ, ᱪᱟᱞᱟᱜ ᱢᱮ᱾ ᱪᱤᱠᱟᱹᱭᱟᱢ, ᱢᱤᱫᱴᱮᱡ ᱜᱮᱭᱟ ᱜᱚᱲᱚᱢ ᱠᱩᱲᱤ, ᱤᱧ ᱡᱟᱦᱟᱸ ᱛᱤᱱᱟᱹᱜ ᱴᱟᱠᱟ ᱯᱚᱭᱥᱟ ᱞᱟᱜᱟᱜ, ᱮᱱᱦᱚᱸ ᱩᱱᱤ ᱜᱷᱟᱹᱲᱤᱡ ᱤᱧ ᱮᱢᱟ᱾